ᱥᱟᱹᱜᱩᱱ ᱡᱚᱦᱟᱨ᱾ ᱱᱤᱛᱚᱜ ᱫᱚ ᱵᱟᱡᱟᱣ ᱟᱠᱟᱱ ᱛᱟᱵᱚᱱᱟ 7ᱴᱟ ᱞᱮᱠᱟ᱾ 5 ᱵᱟᱡᱟᱜ ᱠᱟᱱᱟ᱾ ᱧᱩᱛᱩᱢ ᱛᱮᱦᱚᱸ ᱢᱤᱫᱴᱟᱝ ᱵᱟᱠᱚ ᱧᱮᱞ ᱞᱮᱱ ᱜᱮᱭᱟ᱾ ᱪᱮᱫ ᱵᱮᱯᱟᱨ? ᱠᱷᱚᱵᱚᱨ ᱠᱚᱫᱚ ᱟᱹᱰᱤ ᱠᱷᱟᱨᱟᱯ ᱤᱫᱤ ᱟᱠᱟᱫ ᱫᱚ᱾ ᱟᱪᱪᱷᱟ, ᱡᱮ ᱛᱚ ᱦᱤᱡᱩᱜ ᱛᱟᱵᱚᱱ ᱯᱮ ᱟᱹᱰᱤ ᱞᱚᱜᱚᱱ ᱫᱷᱟᱨᱟ ᱜᱮ᱾ ᱥᱟᱹᱜᱩᱱ ᱥᱮᱛᱟᱜ ᱥᱟᱶᱛᱮ ᱜᱩᱰ ᱢᱚᱨᱱᱤᱝ ᱥᱟᱱᱟᱢ ᱠᱚᱜᱮ᱾ ᱟᱨ ᱟᱯᱮ ᱦᱚᱸᱯᱮ ᱵᱮᱨᱮᱫ ᱯᱷᱟᱨᱪᱟᱭᱮᱱᱟ ᱥᱮ ᱵᱟᱝ? ᱤᱧ ᱢᱟ ᱵᱮᱨᱮᱫ ᱯᱷᱟᱨᱪᱟ ᱠᱟᱛᱮ ᱯᱩᱨᱟᱹ ᱵᱮᱨᱮᱫ ᱛᱟᱵᱚᱱᱟ᱾ ᱪᱟ ᱧᱩ ᱠᱟᱛᱮ ᱜᱮ ᱟᱯᱮ ᱥᱟᱞᱟᱜ ᱨᱚᱯᱚᱲ ᱞᱟᱹᱜᱤᱫ ᱤᱧ ᱞᱟᱭᱤᱵᱷ ᱤᱧ ᱞᱟᱲᱟ ᱟᱠᱟᱫ ᱛᱟᱵᱚᱱᱟ᱾ ᱟᱨ ᱫᱮᱞᱟ ᱠᱚᱢᱮᱱᱴ ᱛᱟᱵᱚᱱ ᱯᱮ ᱟᱹᱰᱤ ᱞᱚᱜᱚᱱ ᱫᱷᱟᱨᱟ ᱜᱮ, ᱟᱹᱰᱤ ᱞᱚᱜᱚᱱ᱾ ᱡᱚᱦᱟᱨ ᱟᱨ ᱜᱩᱰ ᱢᱚᱨᱱᱤᱝ᱾ ᱛᱚ ᱜᱩᱰ ᱢᱚᱨᱱᱤᱝ ᱫᱚ ᱟᱛᱳ ᱠᱚᱨᱮᱱ ᱫᱚ ᱵᱟᱠᱚ ᱞᱟᱹᱭᱟ ᱠᱚ, ᱥᱟᱹᱜᱩᱱ ᱥᱮᱛᱟᱜ ᱡᱚᱦᱟᱨ ᱜᱮᱠᱚ ᱞᱟᱹᱭᱟ᱾ ᱡᱚᱦᱟᱨ ᱜᱮ, ᱦᱮᱸ ᱡᱚᱦᱟᱨ ᱜᱮ, ᱡᱚᱦᱟᱨ ᱜᱮ, ᱦᱮᱸ ᱡᱚᱦᱟᱨ ᱜᱮ᱾ ᱟᱨ ᱮᱴᱟᱜ ᱡᱟᱹᱛ ᱠᱚᱫᱚ good morning, good evening, good afternoon, ᱤᱝᱨᱮᱡᱤ ᱠᱟᱛᱷᱟ ᱠᱚᱫᱚ ᱚᱱᱠᱟᱱ ᱜᱮᱭᱟ ᱟᱨᱠᱤ᱾ ᱱᱚᱣᱟ ᱦᱚᱸ ᱱᱟᱯᱟᱭ ᱠᱟᱛᱷᱟ ᱜᱮ ᱠᱟᱱ ᱜᱮᱭᱟ᱾ ᱛᱮᱦᱮᱧᱟᱜ ᱚᱭᱮᱫᱟᱨ ᱨᱮᱫᱚ ᱠᱩᱣᱟᱹᱥᱟ ᱫᱚ ᱵᱟᱹᱱᱩᱜ ᱛᱟᱵᱚᱱᱟ ᱥᱮᱛᱟᱜ ᱫᱚ, ᱱᱟᱯᱟᱭ ᱜᱮᱭᱟ, ᱟᱹᱰᱤ ᱯᱷᱟᱨᱪᱟ ᱧᱚᱜ ᱜᱮ᱾ ᱟᱨ ᱱᱚᱛᱮ ᱥᱚᱦᱨᱟᱭ ᱵᱚᱸᱜᱟ ᱢᱟ ᱮᱠᱫᱚᱢ ᱥᱮᱴᱮᱨ ᱩᱛᱟᱹᱨ ᱟᱠᱟᱱᱟ᱾ ᱵᱚᱸᱜᱟ ᱵᱩᱨᱩ ᱫᱤᱱ ᱵᱟᱹᱲᱛᱤ ᱥᱚᱢᱚᱭ ᱫᱚ ᱦᱟᱸᱜ ᱵᱟᱹᱱᱩᱜᱼᱟ᱾ ᱮᱴᱟᱜ ᱡᱟᱭᱜᱟ ᱫᱚ ᱯᱩᱨᱱᱤᱢᱟ ᱠᱚᱨᱮ ᱠᱚ ᱥᱟᱵᱟ, ᱟᱞᱮ ᱱᱚᱣᱟ ᱠᱚᱨᱮ ᱫᱚ ᱟᱢᱵᱟᱵᱟᱹᱭᱥᱟᱹ ᱨᱮᱜᱮ ᱠᱚ ᱥᱟᱵᱟ ᱠᱚ᱾ ᱵᱮᱝᱜᱚᱞ ᱨᱮᱫᱚ ᱵᱟᱹᱲᱛᱤ ᱪᱮᱫ ᱪᱚ ᱟᱢᱵᱟᱵᱟᱹᱭᱥᱟᱹ ᱨᱮᱜᱮ ᱦᱩᱭᱩᱜᱼᱟ, ᱦᱮᱸ ᱥᱮ? ᱟᱢᱵᱟᱵᱟᱹᱭᱥᱟᱹ ᱨᱮᱜᱮ ᱦᱩᱭᱩᱜᱼᱟ ᱵᱮᱝᱜᱚᱞ ᱥᱟᱭᱤᱰ ᱫᱚ᱾ ᱟᱨ ᱡᱷᱟᱲᱠᱷᱚᱸᱰ ᱥᱮᱫ ᱫᱚ ᱯᱟᱞᱮᱱ ᱯᱩᱨᱱᱤᱢᱟ ᱠᱚᱨᱮ ᱠᱚ ᱥᱟᱵᱟ ᱠᱚ᱾ ᱱᱚᱣᱟ ᱠᱚᱫᱚ ᱪᱤᱠᱟᱹ ᱞᱮᱠᱟᱛᱮ ᱪᱚ ᱱᱚᱝᱠᱟ ᱟᱠᱟᱱᱟ, ᱟᱢᱵᱟᱵᱟᱹᱭᱥᱟᱹ ᱯᱩᱨᱱᱤᱢᱟ ᱦᱟᱱᱛᱮ ᱱᱟᱛᱮ ᱠᱟᱱᱟ, ᱵᱟᱝᱠᱷᱟᱱ ᱫᱚ ᱥᱚᱦᱨᱟᱭ ᱵᱚᱸᱜᱟ ᱫᱚ ᱥᱚᱦᱨᱟᱭ ᱵᱚᱸᱜᱟ ᱜᱮ ᱴᱷᱤᱠᱟ᱾ ᱟᱫᱚ ᱦᱟᱹᱱᱠᱩ ᱦᱚᱸᱠᱚ ᱞᱟᱹᱭᱟ ᱥᱚᱦᱨᱟᱭ ᱵᱚᱸᱜᱟ ᱫᱚ ᱥᱚᱦᱨᱟᱭ ᱵᱚᱸᱜᱟ ᱜᱮ ᱴᱷᱤᱠᱟ᱾ ᱟᱫᱚ ᱚᱠᱟ ᱞᱮᱠᱟ ᱡᱟᱭᱜᱟ ᱨᱮ ᱚᱠᱟ ᱞᱮᱠᱟ ᱥᱚᱢᱚᱭ ᱠᱷᱚᱱᱟᱜ ᱠᱚ ᱥᱟᱯᱲᱟᱣ ᱟᱹᱜᱩ ᱠᱟᱫᱟ ᱠᱚ, ᱚᱱᱟ ᱫᱚ ᱚᱱᱮ ᱚᱱᱠᱟ ᱜᱮ᱾ ᱟᱞᱮ ᱱᱚᱛᱮ ᱡᱮᱢᱚᱱ ᱟᱢᱵᱟᱵᱟᱹᱭᱥᱟᱹ ᱨᱮ ᱢᱮᱱᱟᱜᱼᱟ, ᱟᱢᱵᱟᱵᱟᱹᱭᱥᱟᱹ ᱨᱮᱜᱮ ᱱᱚᱣᱟ ᱵᱮᱝᱜᱚᱞ ᱥᱟᱭᱤᱰ ᱫᱚ ᱦᱩᱭᱩᱜᱼᱟ ᱵᱮᱥᱤ᱾ ᱟᱨ ᱱᱤᱭᱟᱹ ᱥᱮᱨᱢᱟ ᱦᱚᱸ ᱟᱞᱮ ᱱᱚᱰᱮ ᱦᱚᱸ ᱢᱚᱴᱟᱢᱩᱴᱤ ᱴᱷᱤᱠ ᱜᱮ ᱛᱟᱵᱚᱱᱟ, ᱥᱟᱡᱟᱣ ᱥᱟᱯᱲᱟᱣ ᱠᱚᱫᱚ ᱴᱷᱤᱠ ᱜᱮ ᱢᱮᱱᱟᱜᱼᱟ᱾ ᱟᱨ ᱪᱟᱞᱟᱣᱮᱱ ᱥᱮᱨᱢᱟ ᱞᱮᱠᱟᱜᱮ ᱡᱟᱸᱠ ᱡᱚᱢᱚᱠ ᱥᱟᱺᱦᱤᱡ ᱜᱮ ᱦᱩᱭᱩᱜ ᱛᱟᱵᱚᱱᱟ, ᱟᱹᱰᱤ ᱨᱟᱹᱥᱠᱟᱹ ᱜᱮ᱾ ᱟᱨ ᱱᱤᱭᱟᱹ ᱥᱮᱨᱢᱟ ᱫᱚ ᱯᱟᱨᱚᱢᱮᱱ ᱥᱮᱨᱢᱟ ᱢᱟ ᱵᱟᱵᱚᱱ ᱪᱮᱱᱮᱞ ᱵᱟᱝ ᱛᱟᱦᱮᱸ ᱠᱟᱱ ᱛᱟᱦᱮᱸᱫ᱾ ᱚᱱᱟ ᱛᱟᱭᱱᱚᱢ ᱰᱤᱥᱮᱢᱵᱚᱨ ᱨᱮᱭᱟᱜ 23 ᱛᱟᱹᱨᱤᱠᱷ ᱥᱮᱫ ᱛᱮ ᱞᱟᱲᱟ ᱟᱠᱟᱱᱟ᱾ ᱟᱨ ᱰᱤᱥᱮᱢᱵᱚᱨ ᱛᱤᱭᱳᱜ ᱞᱮᱠᱷᱟᱱ ᱜᱮ ᱢᱤᱫ ᱥᱮᱨᱢᱟ, ᱢᱤᱫ ᱥᱟᱞ ᱦᱩᱭ ᱜᱚᱫᱚᱜ ᱛᱟᱵᱚᱱᱟ ᱱᱚᱣᱟ ᱪᱮᱱᱮᱞ᱾ ᱟᱨ ᱱᱤᱭᱟᱹ ᱫᱷᱟᱣ ᱫᱚ ᱦᱟᱸᱜ ᱯᱩᱨᱟᱹ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱜᱤᱧ ᱫᱮᱠᱷᱟᱣ ᱟᱵᱚᱱᱟ᱾ ᱯᱩᱨᱟᱹ ᱪᱮᱫ ᱠᱚ ᱥᱟᱯᱲᱟᱣ ᱠᱚ ᱢᱮᱱᱟᱜ ᱛᱟᱞᱮᱭᱟ, ᱯᱚᱨᱚᱵᱽ ᱮᱱᱮᱡ ᱠᱷᱚᱱᱟᱜ, ᱛᱟᱨᱯᱚᱨ ᱦᱩᱭᱩᱜ ᱠᱟᱱᱟ ᱰᱟᱝᱨᱟ ᱠᱷᱩᱱᱴᱟᱹᱣ ᱠᱷᱚᱱᱟᱜ, ᱛᱟᱨᱯᱚᱨ ᱦᱩᱭᱩᱜ ᱠᱟᱱᱟ ᱵᱚᱸᱜᱟ ᱵᱩᱨᱩ ᱠᱷᱚᱱᱟᱜ, ᱛᱟᱨᱯᱚᱨ ᱟᱞᱮ ᱪᱮᱫ ᱠᱚᱞᱮ ᱪᱤᱠᱟᱹᱭᱟ, ᱟᱞᱮ ᱥᱟᱱᱟᱢᱟᱜ ᱟᱵᱚ ᱵᱷᱤᱰᱤᱭᱳ ᱢᱟᱫᱽᱫᱷᱚᱢ ᱛᱮᱜᱮ ᱵᱚᱱ ᱧᱟᱢᱟ, ᱱᱚᱣᱟ ᱵᱞᱚᱜ ᱢᱟᱫᱽᱫᱷᱚᱢ ᱛᱮᱜᱮ ᱵᱚᱱ ᱧᱟᱢᱟ᱾ ᱫᱤᱱ ᱠᱟᱞᱚᱢ ᱦᱚᱸ ᱴᱷᱤᱠ ᱴᱷᱟᱠ, ᱚᱱᱟ ᱞᱟᱦᱟ ᱥᱮᱨᱢᱟ ᱦᱚᱸ ᱴᱷᱤᱠ ᱴᱷᱟᱠ ᱜᱮ ᱛᱟᱦᱮᱸ ᱠᱟᱱᱟ᱾ ᱡᱟᱭᱦᱳᱠ, ᱴᱷᱤᱠ ᱜᱮᱭᱟ, ᱥᱚᱦᱨᱟᱭ ᱫᱚ ᱵᱚᱪᱷᱚᱨ ᱫᱤᱱ ᱨᱮ ᱦᱩᱭᱩᱜ ᱛᱟᱵᱚᱱᱟ, ᱟᱹᱰᱤ ᱨᱟᱹᱥᱠᱟᱹ, ᱡᱷᱚᱛᱚ ᱜᱮ ᱱᱚᱣᱟ ᱛᱟᱺᱜᱤ ᱛᱟᱲᱟᱜ ᱨᱮᱠᱚ ᱛᱟᱦᱮᱱᱟ ᱡᱮ ᱢᱤᱫᱴᱟᱝ ᱯᱚᱨᱚᱵᱽ, ᱟᱞᱮ ᱱᱚᱰᱮ ᱫᱚ ᱯᱩᱨᱟᱹ ᱯᱚᱨᱚᱵᱽ ᱞᱮᱠᱟᱜᱮ ᱦᱟᱸᱜ ᱪᱷᱳᱴᱳ ᱠᱷᱟᱴᱳ ᱢᱟᱱᱟᱣ ᱵᱟᱛᱟᱜᱼᱟ᱾ ᱪᱷᱳᱴᱳ ᱠᱷᱟᱴᱳ ᱢᱟᱱᱮ ᱴᱷᱤᱠ ᱜᱮᱭᱟ, ᱱᱚᱰᱮ ᱦᱚᱲ ᱦᱤᱥᱟᱹᱵ ᱛᱮᱫᱚ ᱱᱚᱣᱟᱴᱟᱜ ᱜᱮ ᱟᱞᱮ ᱱᱤᱭᱟᱹ ᱥᱩᱢᱩᱝ ᱨᱮᱫᱚ ᱦᱟᱸᱜ ᱢᱟᱨᱟᱝ ᱥᱚᱦᱨᱟᱭ ᱯᱚᱨᱚᱵᱽ ᱞᱮᱠᱟ ᱛᱮᱫᱚ ᱦᱩᱭ ᱦᱟᱛᱟᱲᱚᱜ ᱠᱟᱱᱟ᱾ ᱯᱚᱨᱚᱵᱽ ᱮᱱᱮᱡ ᱠᱚ ᱛᱟᱦᱮᱱᱟ, ᱯᱨᱚᱛᱤᱡᱳᱜᱤᱛᱟ ᱞᱮᱠᱟᱛᱮ ᱯᱨᱟᱭᱤᱡᱽ ᱠᱚᱦᱚᱸ ᱛᱟᱦᱮᱱᱟ᱾ ᱛᱟᱨᱯᱚᱨ ᱦᱩᱭᱩᱜ ᱠᱟᱱᱟ, ᱟᱹᱰᱤᱜᱮ ᱛᱟᱦᱮᱱᱟ ᱚᱱᱠᱟᱱᱟᱜ ᱥᱟᱲᱯᱟ ᱮᱱᱮᱡ ᱠᱚ᱾ ᱞᱟᱦᱟ ᱫᱚ ᱟᱹᱰᱤ ᱢᱟᱨᱟᱝ ᱢᱟᱨᱟᱝ ᱯᱨᱳᱜᱨᱟᱢ ᱛᱟᱦᱮᱸ ᱠᱚᱜᱼᱟ, ᱥᱟᱲᱯᱟ ᱮᱱᱮᱡ ᱠᱚ, ᱛᱟᱨᱯᱚᱨ ᱫᱟᱸᱥᱟᱭ ᱮᱱᱮᱡ ᱠᱚ, ᱠᱟᱨᱟᱢ ᱫᱚᱱ ᱠᱚ, ᱱᱟᱱᱟ ᱦᱩᱱᱟᱹᱨ ᱚᱱᱠᱟᱱᱟᱜ ᱥᱟᱶᱛᱟ ᱥᱮᱨᱣᱟ ᱠᱚᱨᱮᱱᱟᱜ ᱜᱮ ᱥᱟᱯᱲᱟᱣ ᱠᱚ ᱛᱟᱦᱮᱸ ᱠᱚᱜᱼᱟ᱾ ᱟᱨ ᱱᱤᱭᱟᱹ ᱥᱮᱨᱢᱟ ᱞᱮᱠᱟ ᱛᱮᱫᱚ ᱯᱚᱨᱚᱵᱽ ᱮᱱᱮᱡ ᱢᱮᱱᱟᱜᱼᱟ, ᱵᱟᱨᱭᱟ ᱢᱮᱱᱟᱜᱼᱟ, ᱥᱟᱲᱯᱟ ᱢᱮᱱᱟᱜᱼᱟ ᱦᱟᱸᱜ᱾ ᱦᱟᱭ, ᱦᱮᱞᱳ, ᱦᱮᱸ, ᱦᱮᱢᱞᱟᱞ ᱦᱮᱢᱵᱨᱚᱢ ᱚᱯᱷᱤᱥᱤᱭᱟᱞ, ᱵᱷᱤᱰᱤᱭᱳ ᱠᱚ ᱵᱟᱢ ᱟᱯᱞᱳᱰ ᱮᱫᱟ, ᱯᱟᱞᱮᱱ ᱵᱟᱹᱧ ᱧᱟᱢ ᱮᱫᱟ, ᱥᱮ ᱤᱧ ᱜᱮ ᱥᱚᱢᱚᱭ ᱵᱟᱹᱧ ᱮᱢ ᱫᱟᱲᱮᱭᱟᱜ ᱠᱟᱱᱟ᱾ ᱦᱤᱡᱩᱜ ᱠᱟᱱᱟ ᱯᱟᱞᱮᱱ ᱱᱳᱴᱤᱯᱷᱤᱠᱮᱥᱚᱱ ᱠᱚ ᱵᱟᱹᱧ ᱞᱟᱹᱭ ᱫᱟᱲᱮᱭᱟᱜᱼᱟ᱾ ᱴᱷᱤᱠ ᱜᱮᱭᱟ, ᱠᱷᱚᱵᱚᱨ ᱠᱚ ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱢᱮᱭᱟ? ᱟᱹᱰᱤ ᱫᱤᱱ ᱵᱟᱫ ᱞᱟᱭᱤᱵᱷ ᱨᱮᱢ ᱥᱮᱴᱮᱨ ᱟᱠᱟᱱ ᱛᱟᱵᱚᱱᱟ᱾ ᱟᱨ ᱪᱮᱠᱟ ᱵᱮᱥ ᱵᱟᱲᱟ ᱜᱮ? ᱠᱮᱨᱟᱞ ᱫᱤᱥᱚᱢ ᱠᱷᱚᱱᱟᱜ ᱫᱚ ᱫᱤᱥᱚᱢ ᱛᱮ ᱛᱤᱥ ᱠᱚᱯᱮ ᱨᱩᱣᱟᱹᱲ ᱛᱟᱵᱚᱱᱟ? ᱟᱹᱰᱤ ᱜᱟᱱ ᱠᱮᱨᱟᱞ ᱫᱤᱥᱚᱢ ᱨᱮᱜᱮ ᱢᱮᱱᱟᱜ ᱠᱚᱣᱟ ᱥᱟᱱᱛᱟᱲ ᱠᱚᱦᱚᱸ, ᱟᱹᱰᱤ ᱜᱟᱱ ᱠᱷᱟᱱ ᱟᱹᱰᱤ ᱜᱟᱱ ᱜᱮ ᱠᱮᱨᱟᱞ ᱨᱮᱱᱟᱜ ᱜᱮ ᱵᱮᱥᱤ ᱧᱟᱢᱚᱜᱼᱟ᱾ ᱟᱹᱰᱤ ᱵᱟᱹᱲᱛᱤ ᱜᱮ ᱢᱮᱱᱟᱜ ᱠᱚᱣᱟ᱾ ᱤᱧ ᱦᱚᱸᱧ ᱵᱷᱟᱹᱵᱤᱛ ᱫᱟ ᱯᱟᱞᱮᱱ ᱛᱟᱭᱱᱚᱢ ᱫᱟᱨᱟᱢ ᱫᱤᱱ ᱨᱮᱫᱚ ᱠᱮᱨᱟᱞ ᱫᱤᱥᱚᱢ ᱜᱮ ᱟᱹᱥᱩᱞᱚᱜ ᱞᱮᱠᱟᱛᱮ ᱪᱟᱞᱟᱣ ᱦᱩᱭᱩᱜᱼᱟ ᱢᱤᱫ ᱵᱚᱨᱥᱚ ᱞᱟᱹᱜᱤᱫ ᱫᱚ ᱦᱟᱸᱜ᱾ ᱱᱚᱛᱮᱱᱟᱜ ᱡᱟ ᱚᱵᱚᱥᱛᱟ ᱠᱚ ᱧᱮᱞᱚᱜ ᱠᱟᱱᱟ, ᱴᱷᱤᱠ ᱥᱚᱢᱚᱭ ᱨᱮᱦᱚᱸ ᱥᱮᱨᱢᱟ ᱡᱟᱹᱲᱤ ᱠᱚ ᱵᱟᱭ ᱦᱩᱭᱩᱜ ᱠᱟᱱᱟ, ᱪᱟᱥᱵᱟᱥ ᱠᱚᱦᱚᱸ ᱵᱟᱭ ᱦᱩᱭᱩᱜ ᱠᱟᱱᱟ᱾ क्या कर रहा हो? अभी तो सिर्फ बैठा हूँ, आप लोगों के साथ बात करने के लिए बैठा हूँ। और हेमलाल हेम्ब्रम, बताइए आप नाश्ता किया और केरल से कब हम आ रहा है गांव? हम सिर्फ बैठा हूँ, चाय नाश्ता हो गया अभी। हेमलाल, बताइए, चाय नाश्ता हो गया क्या नहीं हो गया? ᱮᱴᱟᱜ ᱨᱚᱲ ᱠᱷᱚᱱᱟᱜ ᱫᱚ ᱠᱟᱹᱴᱤᱡ ᱡᱩᱫᱟᱹ ᱧᱚᱜ ᱜᱮᱛᱤᱧᱟ ᱦᱟᱸᱜ, ᱠᱟᱹᱴᱤᱡ ᱮᱰᱡᱟᱥᱴ ᱛᱟᱵᱚᱱ ᱯᱮ᱾ ᱦᱤᱱᱫᱤ ᱨᱚᱲᱤᱧ ᱟᱹᱰᱤ ᱛᱮᱫ ᱜᱤᱧ ᱪᱮᱥᱴᱟᱭᱮᱫᱟ ᱡᱟᱛᱮ ᱦᱤᱱᱫᱤ ᱛᱮ ᱠᱟᱹᱴᱤᱡ ᱤᱧ ᱨᱚᱲ ᱫᱟᱲᱮᱭᱟᱜ ᱢᱟ᱾ ᱱᱚᱝᱠᱟ ᱞᱟᱭᱤᱵᱷ ᱠᱚᱨᱮ ᱦᱮᱡ ᱠᱟᱛᱮ ᱦᱚᱸ ᱵᱟᱹᱲᱛᱤ ᱥᱟᱱᱛᱟᱲ ᱠᱷᱚᱱᱟᱜ ᱫᱚ ᱠᱟᱹᱴᱤᱡ ᱦᱤᱱᱫᱤ ᱛᱤᱧ᱾ ᱯᱤᱱᱴᱩ ᱢᱟᱱᱰᱤ, ᱦᱟᱭ, ᱦᱮᱞᱳ, ᱱᱚᱢᱚᱥᱛᱮ, ᱡᱚᱦᱟᱨ᱾ फरवरी में जा रहा हूँ घर। ठीक है भाई, आ जाओ, बहुत दिन हो गया। और हम लोग भी सोच रहा हूँ केरल में काम करने के लिए जाने पड़ेगा। हमारे गांव की इतना प्रॉब्लम आ रहा है ना, खेतों में चास-बास, चास करने के लिए, धान चास करने के लिए टाइम पे पानी नहीं, बारिश नहीं हो रहा है और खाने का दिक्कत हो रहा है। हम सोच रहा हूँ फैमिली के लेके जाऊँ केरल दिसम पे और कुछ काम धंधे करने के लिए। ᱯᱤᱱᱴᱩ ᱢᱟᱱᱰᱤ, ᱡᱚᱦᱟᱨ ᱜᱮ᱾ ᱦᱮᱞᱳ, ᱥᱟᱹᱜᱩᱱ ᱥᱮᱛᱟᱜ ᱡᱚᱦᱟᱨ ᱥᱟᱱᱟᱢ ᱠᱚᱜᱮ᱾ ᱟᱨ ᱱᱚᱝᱠᱟ ᱜᱮ ᱡᱚᱲᱟᱜ ᱛᱟᱵᱚᱱ ᱯᱮ ᱟᱨ ᱵᱟᱲᱟᱭ ᱦᱚᱪᱚᱧ ᱛᱟᱵᱚᱱ ᱯᱮ᱾ ᱱᱟᱥᱮᱱᱟᱜ ᱡᱚᱛᱚ ᱠᱷᱚᱱᱟᱜ ᱪᱮᱥᱴᱟ ᱨᱮ ᱢᱮᱱᱟᱧ ᱛᱟᱵᱚᱱᱟ ᱦᱟᱸᱜ ᱦᱤᱱᱫᱤ ᱛᱮ ᱨᱚᱲ ᱨᱮᱭᱟᱜ᱾ ᱠᱟᱹᱴᱤᱡ ᱪᱩᱞᱩᱝ ᱟᱞᱚᱯᱮ ᱮᱸᱫᱽᱨᱮ ᱦᱚᱪᱚᱜ ᱛᱟᱵᱚᱱᱟ ᱦᱟᱸᱜ᱾ ᱟᱹᱰᱤᱧ ᱠᱳᱥᱤᱥᱮᱫ ᱛᱟᱵᱚᱱᱟ ᱢᱟᱲᱟᱝ ᱠᱷᱚᱱᱟᱜ ᱠᱟᱹᱴᱤᱡ ᱵᱮᱥ ᱫᱷᱟᱨᱟᱧ ᱨᱚᱲ ᱫᱟᱲᱮᱭᱟᱜ ᱢᱟ᱾ ᱟᱨ ᱱᱤᱛᱚᱜ ᱢᱟ ᱦᱤᱱᱫᱩᱥᱛᱟᱱ ᱨᱮᱫᱚ ᱦᱤᱱᱫᱤ ᱵᱷᱟᱥᱟ ᱜᱮ, ᱦᱤᱱᱫᱤ ᱞᱮᱝᱜᱩᱭᱮᱡᱽ ᱜᱮ ᱟᱹᱰᱤ ᱛᱮᱫ ᱜᱮ ᱢᱤᱫᱴᱟᱝ ᱤᱭᱟᱹ ᱠᱟᱱᱟ᱾ ᱥᱳᱥᱟᱞ ᱢᱤᱰᱤᱭᱟ ᱨᱮᱢᱟ ᱟᱹᱰᱤ ᱛᱮᱫ ᱜᱮ ᱮᱴᱟᱜ ᱡᱟᱹᱛ ᱠᱚᱦᱚᱸ ᱡᱚᱲᱟᱜ ᱛᱟᱵᱚᱱᱟ ᱛᱚ, ᱱᱚᱣᱟ ᱞᱟᱭᱤᱵᱷ ᱠᱚᱨᱮ ᱠᱚ ᱦᱤᱡᱩᱜ ᱟᱠᱚ, ᱟᱵᱚ ᱥᱟᱱᱛᱟᱲᱟᱜ ᱨᱚᱲ ᱵᱟᱝ ᱜᱮᱠᱚ ᱵᱩᱡᱷᱟᱹᱣ ᱫᱟᱲᱮᱭᱟᱜᱼᱟ᱾ ᱵᱟᱹᱲᱛᱤᱧ ᱪᱟᱹᱭ ᱛᱟᱵᱚᱱᱟ ᱫᱮᱠᱷᱤ